ᱠᱷᱟᱹᱞᱤ ᱚᱱᱟ ᱱᱤᱭᱩᱡᱽ ᱵᱟᱞᱟ ᱜᱮ, "ᱮ, ᱵᱟᱛᱛᱟ ᱦᱤᱡᱩᱜ ᱠᱟᱱᱟ, ᱯᱩᱨᱟᱹ 1999 ᱞᱮᱠᱟ ᱩᱲᱤᱥᱥᱟ ᱨᱮ ᱢᱟᱲᱟᱝ ᱞᱮᱠᱟ ᱪᱮᱫ ᱢᱤᱫᱴᱤᱡ ᱦᱩᱭ ᱞᱮᱱᱟ, ᱚᱱᱠᱟ ᱜᱮ ᱦᱩᱭᱩᱜ ᱠᱟᱱᱟ, ᱯᱩᱨᱟᱹ ᱟᱯᱮ ᱵᱟᱯᱮ ᱛᱟᱦᱮᱸ ᱫᱟᱲᱮᱭᱟᱜᱼᱟ᱾" 1999 ᱨᱮ 260 ᱠᱤᱞᱳᱢᱤᱴᱟᱨ ᱯᱟᱨ ᱟᱣᱟᱨ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱮᱫᱼᱟ ᱞᱤᱧ᱾ ᱟᱨ ᱤᱧ ᱫᱚ ᱢᱟᱱᱮ ᱵᱮᱰ ᱨᱮ ᱜᱤᱛᱤᱡ ᱞᱮᱱ ᱛᱟᱦᱮᱱᱤᱧ, ᱱᱤᱛᱚᱜ ᱜᱮ ᱡᱟᱥᱴ ᱵᱮᱨᱮᱫ ᱵᱟᱲᱟ ᱠᱟᱛᱮ ᱦᱮᱡ ᱠᱟᱛᱮ ᱵᱷᱟᱵᱤ ᱠᱤᱧ ᱪᱚᱞᱚ ᱟᱯᱮ ᱥᱟᱞᱟᱜ ᱵᱷᱤᱰᱤᱭᱳ ᱮᱛᱚᱦᱚᱵ ᱞᱟᱹᱜᱤᱫ᱾ ᱟᱨ ᱢᱟ ᱫᱚ ᱚᱞᱨᱮᱰᱤ ᱠᱟᱹᱢᱤ ᱮᱛᱚᱦᱚᱵ ᱦᱩᱭ ᱠᱟᱭ, ᱟᱨ ᱥᱳᱱᱟ ᱫᱚ ᱥᱮᱛᱟᱜ ᱥᱮᱛᱟᱜ ᱵᱮᱨᱮᱫ ᱠᱟᱛᱮ ᱩᱱᱤ ᱫᱚ ᱠᱟᱹᱢᱤ ᱞᱟᱹᱜᱤᱫ ᱩᱰᱩᱠ ᱦᱩᱭ ᱠᱟᱱᱟ᱾ ᱟᱨ ᱦᱳᱭ, ᱛᱮᱦᱮᱧ ᱫᱚ ᱦᱩᱭᱩᱜ ᱠᱟᱱᱟ ᱵᱟᱛᱭᱟ ᱢᱮᱱᱟᱜᱼᱟ, ᱫᱟᱱᱟ ᱦᱤᱡᱩᱜ ᱠᱟᱱᱟ᱾ ᱛᱚ ᱚᱱᱟ ᱠᱷᱟᱹᱛᱤᱨ ᱛᱮ ᱟᱯᱮ ᱥᱮᱱ ᱣᱮᱫᱟᱨ ᱪᱮᱠᱟ ᱵᱟᱝ ᱞᱟᱹᱭ ᱫᱟᱲᱮᱭᱟᱜ ᱠᱟᱹᱱᱟᱹᱧ, ᱠᱤᱱᱛᱩ ᱟᱞᱮ ᱥᱮᱱ ᱱᱚᱰᱮ ᱵᱟᱞᱮᱥᱚᱨ ᱨᱮ ᱱᱤᱛᱚᱜ ᱟᱯᱟᱛᱚᱛᱚ ᱣᱮᱫᱟᱨ ᱟᱯᱟᱛᱚᱛᱚ ᱴᱷᱤᱠ ᱴᱷᱟᱠ ᱜᱮᱭᱟ, ᱢᱟᱱᱮ ᱠᱚᱱᱴᱨᱳᱞ ᱨᱮ ᱢᱮᱱᱟᱜᱼᱟ᱾ ᱟᱨ ᱠᱟᱹᱴᱤᱡ ᱢᱟᱱᱮ ᱡᱚᱛᱚ ᱞᱮᱴ ᱤᱫᱤᱜ ᱠᱟᱱᱟ, ᱵᱟᱹᱭ ᱵᱟᱹᱭ ᱛᱮ ᱵᱟᱲᱦᱟᱣ ᱤᱫᱤᱜ ᱠᱟᱱᱟ ᱱᱟᱦᱟᱜ᱾ ᱱᱤᱛᱚᱜ ᱱᱚᱝᱠᱟ ᱠᱷᱟᱹᱞᱤ ᱦᱚᱭ ᱵᱟᱲᱟᱜ ᱠᱟᱱᱟ, ᱧᱮᱞ ᱫᱟᱲᱮᱭᱟᱜ ᱠᱟᱱᱟ ᱯᱮ ᱫᱟᱨᱮ ᱠᱚ ᱪᱮᱠᱟ ᱦᱤᱞᱟᱹᱜ ᱠᱟᱱᱟ ᱱᱤᱛᱚᱜ᱾ ᱵᱟᱥ, ᱟᱨ ᱨᱤᱢᱤᱞ ᱦᱚᱸ ᱨᱤᱢᱤᱞ ᱟᱠᱟᱫ ᱦᱟᱱᱛᱮ ᱨᱮ ᱦᱟᱞᱠᱟ ᱦᱟᱞᱠᱟ, ᱵᱟᱦᱟᱨ ᱥᱮᱱ ᱟᱨ ᱵᱟᱝ ᱩᱰᱩᱠᱚᱜ ᱠᱟᱹᱱᱟᱹᱧ, ᱚᱸᱰᱮ ᱫᱟᱜ ᱫᱟᱜ ᱢᱮᱱᱟᱜᱼᱟ ᱥᱮ᱾ ᱛᱚ ᱢᱟ ᱢᱟᱱᱟᱧ ᱠᱟᱱᱟᱭ, ᱞᱟᱹᱭᱮᱫᱼᱟᱭ ᱵᱮᱞᱠᱚᱱᱤ ᱥᱮᱱ ᱟᱞᱚᱢ ᱪᱟᱞᱟᱜᱼᱟ, ᱟᱨ ᱞᱮᱸᱡᱮᱨᱚᱜ ᱟᱢ ᱪᱤᱠᱟᱹᱜ ᱟᱢ, ᱚᱱᱟ ᱠᱷᱟᱹᱛᱤᱨ ᱛᱮ ᱵᱟᱦᱟᱨ ᱥᱮᱱ ᱵᱟᱝ ᱪᱟᱞᱟᱜ ᱠᱟᱹᱱᱟᱹᱧ᱾ ᱟᱨ ᱵᱮᱰ ᱠᱚ ᱟᱹᱣᱨᱤ ᱜᱩᱪᱷᱟᱹᱣ ᱵᱟᱲᱟᱭᱟᱹᱧ, ᱡᱟᱥᱴ ᱡᱟᱹᱯᱤᱫ ᱠᱷᱚᱱ ᱵᱮᱨᱮᱫ ᱟᱠᱟᱱᱟᱹᱧ᱾ ᱵᱮᱨᱮᱫ ᱠᱟᱛᱮ ᱜᱮ ᱧᱮᱞ ᱮᱫᱟᱹᱧ ᱡᱮ ᱢᱟ ᱪᱚᱸᱫᱟ ᱪᱷᱩᱴᱟᱹᱣ ᱟᱠᱟᱱᱟᱭ᱾ ᱪᱮᱫ ᱪᱚᱸᱫᱟᱭ ᱚᱱᱟᱜᱮ ᱫᱮᱠᱷᱟᱭ ᱯᱮᱭᱟᱹᱧ, ᱪᱚᱞᱚ᱾ ᱵᱮᱨᱮᱫ ᱠᱟᱛᱮ ᱧᱮᱞᱮᱭᱟᱹᱧ ᱩᱱᱟᱹᱜ ᱜᱟᱱ ᱱᱚᱣᱟ ᱠᱟᱨᱞᱟ ᱵᱷᱟᱡᱟ, ᱠᱩᱸᱫᱽᱨᱤ ᱵᱷᱟᱡᱟ, ᱟᱹᱞᱩ, ᱵᱮᱸᱜᱟᱲ, ᱱᱚᱣᱟ ᱠᱚᱫᱚ ᱨᱮᱰᱤ ᱠᱟᱛᱮ ᱫᱚᱦᱚ ᱠᱟᱜᱼᱟ᱾ ᱱᱚᱰᱮ ᱦᱟᱹᱠᱩ ᱯᱷᱨᱟᱭ ᱪᱟᱹᱞᱩ ᱠᱟᱜᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱦᱟᱹᱠᱩ ᱠᱟᱱᱟ? ᱪᱮᱫ ᱦᱟᱹᱠᱩ ᱠᱟᱱᱟ? ᱢᱟᱝᱜᱽᱨᱤ ᱦᱟᱹᱠᱩ᱾ ᱪᱮᱫ? ᱪᱮᱫ ᱦᱟᱹᱠᱩ? ᱪᱤᱞᱤ ᱠᱚ ᱢᱮᱛᱟ ᱠᱚᱣᱟ? ᱢᱟᱝᱜᱽᱨᱤ ᱦᱟᱹᱠᱩ, ᱢᱟᱝᱜᱽᱨᱤ᱾ ᱠᱷᱟᱹᱞᱤ ᱠᱷᱟᱹᱞᱤ ᱞᱟᱹᱭᱟᱢ ᱥᱮ ᱤᱭᱟᱹ? ᱚᱠᱚᱭ ᱯᱷᱳᱱ ᱮᱫ ᱠᱟᱱᱟ, ᱟᱢᱟᱜ ᱥᱮ ᱤᱧᱟᱹᱜ? ᱛᱚ ᱢᱟᱜᱩᱨ ᱦᱟᱹᱠᱩ ᱦᱚᱞᱟ ᱟᱹᱜᱩ ᱞᱮᱭᱟᱭ, ᱡᱤᱣᱤᱫ ᱵᱟᱞᱟ ᱢᱟᱜᱩᱨ ᱦᱟᱹᱠᱩ᱾ ᱱᱚᱣᱟ ᱧᱮᱞ ᱫᱟᱲᱮᱭᱟᱜ ᱠᱟᱱᱟ ᱯᱮ ᱛᱚ? ᱚᱸᱰᱮ ᱯᱮᱭᱟ ᱯᱤᱥ ᱢᱮᱱᱟᱜᱼᱟ ᱟᱨ ᱱᱚᱰᱮ ᱱᱩᱱᱴᱩᱠᱩ ᱯᱤᱥ᱾ ᱱᱚᱣᱟ ᱨᱮᱱᱟᱜ ᱫᱟᱢ ᱜᱮ 150 ᱴᱟᱠᱟ᱾ ᱵᱟᱯᱤ ᱠᱚᱞ ᱟᱠᱟᱫ ᱵᱚᱱᱟᱭ, ᱵᱟᱯᱤ ᱠᱚᱞ ᱟᱠᱟᱫ᱾ ᱥᱳᱱᱟ ᱦᱚᱞᱟ ᱥᱮᱱ ᱞᱮᱱ ᱛᱟᱦᱮᱸᱫ ᱟᱭᱳ ᱛᱟᱠᱚ ᱴᱷᱮᱱ, ᱚᱸᱰᱮ ᱠᱷᱚᱱ ᱜᱮ ᱟᱹᱜᱩ ᱛᱟᱨᱟ ᱟᱠᱟᱫ, ᱦᱟᱹᱱᱠᱩ ᱠᱤᱨᱤᱧ ᱟᱠᱟᱫ ᱠᱚ᱾ ᱛᱚ ᱥᱳᱱᱟ ᱧᱮᱞ ᱠᱮᱫ ᱟᱹᱰᱤ ᱫᱤᱱ ᱯᱚᱨᱮ ᱡᱤᱣᱤᱫ ᱵᱟᱞᱟ ᱧᱟᱢ ᱠᱮᱫ, ᱛᱚ ᱟᱹᱜᱩ ᱛᱟᱨᱟ ᱟᱠᱟᱫ ᱦᱟᱸᱜ᱾ ᱟᱨ ᱫᱟᱢ ᱦᱚᱸ ᱠᱟᱹᱴᱤᱡ ᱥᱚᱥᱛᱟ ᱜᱮ ᱵᱩᱡᱷᱟᱹᱣ ᱠᱮᱜᱼᱟᱭ, ᱢᱟᱱᱮ ᱱᱚᱨᱢᱟᱞ ᱫᱚᱠᱟᱱ ᱨᱮᱫᱚ 600-700 ᱴᱟᱠᱟ ᱠᱟᱛᱮ ᱠᱤᱞᱳ ᱛᱟᱦᱮᱱ ᱜᱮᱭᱟ, ᱢᱮᱱᱠᱷᱟᱱ ᱱᱚᱰᱮ 300 ᱴᱟᱠᱟ ᱠᱤᱞᱳ ᱵᱷᱤᱛᱨᱤ ᱨᱮᱜᱮ ᱧᱟᱢ ᱞᱮᱜᱼᱟᱭ᱾ ᱛᱚ ᱚᱱᱟ ᱠᱷᱟᱹᱛᱤᱨ ᱛᱮ ᱟᱹᱜᱩ ᱞᱮᱜᱼᱟᱭ᱾ ᱛᱚ ᱱᱤᱛᱚᱜ ᱪᱚᱸᱫᱟ ᱪᱟᱹᱞᱩ ᱠᱟᱱᱟ ᱱᱟᱦᱟᱜ, ᱟᱨ ᱦᱩᱭ ᱞᱮᱠᱷᱟᱱ ᱢᱟ ᱡᱚᱢ ᱥᱚᱢᱚᱭ ᱢᱟ ᱫᱮᱠᱷᱟ ᱯᱮᱭᱟᱹᱧ ᱱᱟᱦᱟᱜ᱾ ᱟᱨ ᱛᱮᱦᱮᱧᱟᱜ ᱚᱵᱚᱥᱛᱟ ᱢᱟᱱᱮ ᱮᱛᱚ ᱢᱟᱱᱮ ᱞᱮᱡᱤ ᱞᱮᱡᱤ ᱵᱩᱡᱷᱟᱹᱜ ᱠᱟᱱᱟ, ᱠᱟᱹᱢᱤ ᱦᱚᱸ ᱵᱟᱝ ᱥᱟᱱᱟ᱾ ᱛᱮᱦᱮᱧ ᱠᱟᱹᱢᱤ ᱦᱚᱸ ᱵᱟᱝ ᱥᱟᱱᱟᱭ ᱠᱟᱱᱟ᱾ ᱱᱚᱣᱟ ᱣᱮᱫᱟᱨ ᱠᱷᱟᱹᱛᱤᱨ᱾ ᱦᱮᱡ ᱮᱱᱟ, ᱟᱫᱚᱧ ᱜᱷᱟᱱᱴᱟ ᱠᱮᱫᱟ, ᱪᱮᱫ ᱞᱮᱠᱟ ᱯᱷᱟᱴᱟᱭᱮᱱᱟ ᱱᱚᱰᱮ᱾ ᱮᱦᱮ᱾ ᱵᱷᱟᱹᱜᱤ ᱟᱢ ᱥᱚᱢᱚᱭ ᱵᱟᱝ ᱯᱷᱟᱴᱟ ᱞᱮᱱᱟ᱾ ᱯᱷᱟᱴᱟ ᱯᱚᱥᱟᱜ ᱮᱱᱟ? ᱥᱩᱱᱩᱢ ᱤᱭᱟᱹᱜ ᱠᱟᱱᱟ ᱛᱚ᱾ ᱡᱚᱞᱟᱜ ᱠᱟᱱᱟ ᱱᱤᱛᱚᱜ? ᱵᱟᱝ᱾ ᱠᱚᱞᱜᱮᱴ ᱞᱟᱜᱟᱭ ᱢᱮ ᱠᱤ? ᱠᱚᱞᱜᱮᱴ ᱞᱟᱜᱟᱭ ᱢᱮ᱾ ᱵᱟᱝ᱾ ᱵᱟᱝ ᱡᱚᱞᱟᱜ ᱠᱟᱱᱟ, ᱠᱤᱪᱷᱩ ᱜᱷᱟᱹᱲᱤᱡ ᱯᱚᱨᱮ ᱚᱱᱟ ᱯᱷᱩᱞᱟᱹᱜᱼᱟ ᱱᱟᱦᱟᱜ᱾ ᱟᱹᱜᱩᱣᱟᱢ ᱠᱟᱹᱱᱟᱹᱧ ᱠᱚᱞᱜᱮᱴ᱾ ᱵᱟᱝ ᱡᱚᱞᱟᱜ ᱠᱟᱱᱟ᱾ ᱤᱧ ᱪᱟᱞᱟᱣᱮᱱᱟᱹᱧ, ᱤᱧ ᱚᱴᱟᱝ ᱠᱟᱛᱮ ᱧᱮᱞ ᱠᱮᱜᱼᱤᱧ, ᱛᱚ ᱚᱱᱟ ᱵᱷᱟᱜᱮ ᱵᱟᱝ ᱯᱚᱥᱟᱜ ᱞᱮᱱᱟ᱾ ᱟᱢ ᱦᱮᱡ ᱮᱱᱟ, ᱤᱧ ᱤᱭᱟᱹᱭᱮᱫ ᱠᱚ ᱛᱟᱦᱮᱸᱫ, ᱯᱚᱴᱷᱟᱥ᱾ ᱱᱚᱣᱟ ᱦᱟᱹᱠᱩᱴᱟ ᱫᱚᱢᱮ ᱯᱚᱥᱟᱜᱚᱜ ᱠᱟᱱᱟ᱾ ᱩᱱᱠᱩᱣᱟᱜ ᱦᱟᱨᱛᱟ ᱯᱷᱟᱴᱟᱜ ᱛᱟᱠᱚᱣᱟ᱾ ᱚᱱᱟ ᱠᱷᱟᱹᱛᱤᱨ ᱛᱮ ᱱᱚᱣᱟ ᱟᱹᱰᱤ ᱰᱮᱧᱡᱟᱨ ᱠᱟᱱᱟ᱾ ᱟᱭᱳ, ᱧᱮᱞᱮᱫᱼᱟ ᱯᱮ ᱛᱚ ᱛᱤᱱᱟᱹᱜ ᱠᱚᱥᱴᱚ ᱮ ᱵᱮᱪᱟᱨᱤ ᱤᱧ ᱞᱟᱹᱜᱤᱫ, ᱚᱱᱟ ᱦᱟᱹᱠᱩ ᱡᱚᱢ ᱦᱚᱪᱚ ᱞᱟᱹᱜᱤᱫ ᱫᱟᱜ ᱯᱩᱨᱟᱹ ᱯᱚᱥᱟᱜ ᱠᱟᱫᱟ᱾ ᱱᱚᱰᱮ ᱦᱚᱸ ᱢᱟᱱᱮ ᱪᱷᱤᱴᱟᱹ ᱠᱟᱱᱟ, ᱵᱩᱡᱷᱟᱹᱜ ᱠᱟᱱᱟ᱾ ᱱᱚᱰᱮ, ᱱᱚᱰᱮ᱾ ᱦᱟᱯᱮ ᱠᱟᱹᱴᱤᱡ ᱪᱩᱞᱩᱝ ᱠᱚᱞᱜᱮᱴ ᱞᱟᱜᱟᱣ ᱢᱮ, ᱵᱟᱝᱠᱷᱟᱱ ᱤᱭᱟᱹ ᱩᱛᱟᱹᱨᱟ᱾ ᱱᱤᱛᱚᱜ ᱵᱟᱝ ᱵᱩᱡᱷᱟᱹᱜ, ᱠᱤᱪᱷᱩ ᱜᱷᱟᱹᱲᱤᱡ ᱯᱚᱨᱮ ᱫᱚ ᱡᱚᱞᱟᱜᱼᱟ ᱱᱟᱦᱟᱜ᱾ ᱢᱟᱲᱟᱝ ᱯᱷᱚᱪᱠᱟ ᱦᱚᱪᱚᱭ ᱠᱟᱱᱟ, ᱛᱟᱨᱯᱚᱨᱮ ᱫᱮ ᱠᱟᱹᱴᱤᱡ ᱪᱩᱞᱩᱝ ᱫᱮ᱾ ᱠᱚᱞᱜᱮᱴ ᱛᱟᱦᱮᱸ ᱞᱮᱠᱷᱟᱱ ᱟᱨᱚ ᱵᱮᱥ ᱦᱩᱭ ᱠᱚᱜᱼᱟ ᱡᱮ, ᱢᱮᱱᱠᱷᱟᱱ ᱠᱚᱞᱜᱮᱴ ᱢᱟ ᱵᱟᱹᱱᱩᱜᱼᱟ, ᱛᱚ ᱱᱚᱣᱟ ᱱᱤᱛᱚᱜ ᱱᱚᱣᱟ ᱛᱮᱜᱮ ᱠᱟᱹᱢᱤ ᱪᱟᱹᱞᱩ ᱦᱩᱭᱩᱜᱼᱟ᱾ ᱠᱚᱞᱜᱮᱴ ᱛᱷᱚᱯᱲᱮ᱾ ᱚᱠᱟᱨᱮ, ᱚᱠᱟᱨᱮ? ᱱᱚᱰᱮ? ᱱᱚᱰᱮ? ᱦᱮᱸ, ᱟᱨ ᱦᱟᱱᱮ ᱪᱮᱛᱟᱱ ᱢᱚᱞᱚᱝ ᱥᱮᱫ ᱨᱮ᱾ ᱱᱚᱰᱮ ᱵᱟᱝ? ᱦᱮᱸ᱾ ᱧᱮᱞᱮᱫᱼᱟ ᱯᱮ ᱛᱚ, ᱢᱟᱱᱮ ᱱᱤᱛᱚᱜ ᱜᱮ ᱤᱧ ᱨᱟᱹᱥᱠᱟᱹ ᱨᱟᱹᱥᱠᱟᱹ ᱛᱮ ᱞᱟᱹᱭᱮᱫ ᱛᱟᱦᱮᱸᱫ ᱤᱧ ᱡᱚᱢ ᱠᱟᱛᱷᱟ, ᱱᱤᱛᱚᱜ ᱜᱮ ᱵᱟᱥ ᱦᱩᱭᱮᱱ ᱛᱤᱧᱟ ᱡᱚᱢ᱾ ᱵᱟᱥ ᱦᱩᱭᱮᱱᱟ᱾ ᱴᱷᱤᱠ ᱞᱟᱜᱟᱣ ᱠᱤᱱ ᱥᱮ? ᱦᱮᱸ᱾ ᱛᱟᱣ ᱦᱚᱸ ᱡᱚᱢ ᱜᱮᱭᱟᱭ᱾ ᱡᱚᱢᱟᱢ ᱛᱚ? ᱡᱚᱢ ᱥᱚᱢᱚᱭ ᱵᱟᱨ ᱯᱤᱥ ᱤᱧ ᱡᱚᱢᱟ, ᱱᱚᱣᱟ ᱵᱟᱠᱷᱨᱟ ᱢᱤᱫᱴᱟᱝ, ᱱᱚᱣᱟ ᱵᱟᱠᱷᱨᱟ ᱢᱤᱫᱴᱟᱝ᱾ ᱮᱠᱥᱴᱨᱟ᱾ ᱵᱟᱨ ᱯᱤᱥ᱾ ᱧᱮᱞ ᱧᱮᱞᱛᱮ ᱥᱳᱱᱟ ᱦᱚᱸ ᱥᱮᱴᱮᱨ ᱦᱩᱭ ᱠᱟᱱᱟᱭ ᱠᱟᱹᱢᱤ ᱠᱷᱚᱱᱟᱜ, ᱟᱨ ᱦᱮᱡ ᱥᱟᱶ ᱛᱟᱨᱟ ᱜᱮ ᱠᱟᱹᱢᱤ ᱪᱷᱩᱴᱟᱹᱣ ᱠᱟᱱᱟᱭ᱾ ᱧᱮᱞ ᱛᱟᱵᱚᱱ ᱯᱮ, ᱵᱮᱞᱠᱚᱱᱤ ᱨᱮ ᱱᱚᱣᱟ ᱡᱮ ᱵᱷᱩᱜᱟᱹᱜ ᱢᱮᱱᱟᱜᱼᱟ, ᱚᱱᱟ ᱵᱷᱩᱜᱟᱹᱜ ᱥᱟᱯᱷᱟᱭᱟ᱾ ᱚᱸᱰᱮ ᱵᱷᱩᱜᱟᱹᱜ ᱴᱟ ᱡᱩᱫᱤ ᱮᱴᱮᱫᱚᱜᱼᱟ, ᱟᱫᱚ ᱯᱩᱨᱟᱹ ᱫᱟᱜ ᱚᱲᱟᱜ ᱨᱮᱦᱚᱸ ᱯᱮᱨᱮᱡᱚᱜᱼᱟ᱾ ᱢᱤᱫ ᱡᱟᱭᱜᱟ ᱫᱟᱜ ᱵᱚᱞᱚ ᱟᱠᱟᱱ ᱛᱟᱹᱞᱤᱧᱟ, ᱛᱚ ᱚᱱᱟᱜᱮ ᱵᱚᱛᱚᱨᱚᱜ ᱠᱟᱱᱟ᱾ ᱵᱟᱵᱟ, ᱱᱤᱛᱚᱜ ᱠᱷᱚᱱ ᱜᱮ ᱚᱴᱟᱝ ᱤᱫᱤᱜᱼᱟ᱾ ᱥᱟᱯᱷᱟᱭᱟᱭ ᱯᱩᱨᱟᱹ᱾ ᱱᱚᱰᱮ ᱧᱮᱞᱮᱜᱼᱟ ᱯᱮ ᱥᱮ, ᱠᱟᱹᱴᱤᱡ ᱠᱟᱹᱴᱤᱡ ᱠᱟᱛᱮ ᱧᱩᱨ ᱤᱫᱤᱜ ᱠᱟᱱᱟ ᱱᱚᱣᱟ ᱫᱟᱨᱮ ᱨᱮᱱᱟᱜ ᱥᱟᱠᱟᱢ ᱠᱚ᱾ ᱛᱚ ᱚᱱᱟ ᱠᱚᱜᱮ ᱞᱚᱠᱠᱷᱚ ᱫᱚ ᱦᱩᱭᱩᱜ ᱠᱟᱱᱟ᱾ ᱟᱨ ᱱᱤᱛᱚᱜ ᱠᱷᱚᱱ ᱜᱮ ᱪᱮᱠᱟ ᱦᱤᱞᱟᱹᱜ ᱠᱟᱱᱟ, ᱮᱠᱷᱚᱱᱳ ᱢᱟ ᱤᱢᱯᱮᱠᱴ ᱟᱹᱣᱨᱤ ᱧᱩᱨᱩᱜᱼᱟ᱾ ᱛᱮᱭᱟᱨ ᱦᱚ᱾ ᱡᱟᱹᱯᱤᱫ ᱠᱟᱜᱼᱟ ᱵᱚᱱ᱾ ᱦᱳᱭ, ᱧᱤᱫᱟᱹ ᱵᱮᱲᱟ ᱦᱩᱭᱩᱜᱼᱟ ᱱᱟ, ᱛᱚᱛᱚ ᱠᱷᱚᱱ ᱡᱟᱹᱯᱤᱫ ᱨᱮᱜᱮ ᱛᱟᱦᱮᱸᱭᱟᱞᱤᱧ ᱱᱟ᱾ ᱫᱮᱠᱷᱟ ᱡᱟᱠ ᱪᱮᱫ ᱦᱩᱭᱩᱜ ᱠᱟᱱᱟ᱾ ᱟᱨ ᱱᱚᱜᱼᱚᱭ ᱢᱟᱱᱮ ᱣᱮᱫᱟᱨ ᱧᱮᱞ ᱛᱟᱵᱚᱱ ᱯᱮ, ᱯᱩᱨᱟᱹ ᱦᱮᱸᱫᱮ ᱜᱮ ᱧᱮᱞᱚᱜ ᱠᱟᱱᱟ, ᱛᱤᱨᱮ ᱛᱤᱨᱮ ᱯᱟᱨᱪᱷᱟ ᱜᱮ ᱧᱮᱞᱚᱜ ᱠᱟᱱᱟ, ᱛᱤᱨᱮ ᱛᱤᱨᱮ ᱪᱚ ᱦᱮᱸᱫᱮ ᱜᱮ ᱧᱮᱞᱚᱜ ᱠᱟᱱᱟ᱾ ᱱᱤᱛᱚᱜ ᱫᱚ ᱵᱮᱥ ᱵᱩᱡᱷᱟᱹᱜ ᱠᱟᱱᱟ ᱡᱮ, ᱠᱷᱟᱛᱟᱨᱱᱟᱠ ᱛᱚᱠᱷᱚᱱ ᱵᱩᱡᱷᱟᱹᱜᱼᱟ ᱡᱚᱠᱷᱚᱱ ᱡᱳᱨ ᱛᱮ ᱦᱩᱭᱩᱜᱼᱟ ᱱᱟ᱾ ᱦᱟᱯᱮ, ᱦᱟᱯᱮ᱾ ᱧᱮᱞ ᱞᱮᱜᱮ ᱪᱮᱫ ᱱᱚᱰᱮ ᱠᱷᱚᱱ ᱫᱚ ᱵᱟᱝ ᱧᱮᱞᱚᱜᱼᱟ, ᱪᱮᱫᱟᱜ ᱫᱟᱨᱮ ᱯᱷᱟᱨᱮ ᱵᱟᱹᱪᱩᱜ, ᱛᱚ ᱤᱱᱟᱹ ᱦᱚᱭ ᱱᱟᱜ ᱵᱟᱝ ᱧᱮᱞ ᱧᱟᱢᱚᱜᱼᱟ᱾ ᱱᱚᱜᱼᱚ ᱱᱟ ᱫᱟᱨᱮ ᱜᱮ ᱱᱟᱜ ᱫᱮᱠᱷᱟᱣ ᱟᱯᱮᱭᱟ ᱞᱤᱧ, ᱛᱚ ᱵᱟᱰᱟᱭ ᱫᱟᱲᱮᱭᱟᱜᱼᱟ ᱯᱮ ᱚᱱᱟ ᱫᱟᱨᱮ ᱛᱤᱱᱟᱹᱜ ᱢᱟᱱᱮ ᱦᱤᱞᱟᱹᱜ ᱠᱟᱱᱟ᱾ ᱦᱳᱭ᱾ ᱡᱩᱫᱤ ᱦᱩᱭᱩᱜ ᱠᱷᱟᱱ ᱱᱟ ᱵᱩᱡᱷᱟᱹᱜᱼᱟ᱾ ᱟᱨ ᱤᱧ ᱫᱚ ᱵᱟᱦᱟ ᱥᱮᱱ ᱵᱟᱝ ᱪᱟᱞᱟᱜ ᱠᱟᱱ ᱛᱟᱦᱮᱱᱤᱧ, ᱥᱳᱱᱟ ᱦᱮᱡ ᱮᱱᱟ ᱵᱚᱞᱮ, ᱛᱟᱭ ᱡᱚᱱᱱᱚ ᱠᱟᱹᱴᱤᱡ ᱪᱩᱞᱩᱝ ᱥᱮᱱ ᱞᱮᱱ ᱛᱟᱦᱮᱱᱟ᱾ ᱛᱚ ᱱᱚᱜᱼᱚᱭ ᱯᱷᱟᱭᱱᱟᱞᱤ ᱱᱚᱝᱠᱟ ᱧᱮᱞᱚᱜ ᱠᱟᱱᱟ, ᱟᱹᱰᱤ ᱥᱤᱵᱤᱞ ᱜᱮ ᱧᱮᱞᱚᱜ ᱠᱟᱱᱟ ᱱᱟᱦᱟᱜ᱾ ᱵᱟᱯᱨᱮ, ᱵᱚᱦᱚᱜ ᱢᱟ ᱚᱱᱠᱟ ᱜᱮ ᱫᱚᱦᱚ ᱠᱟᱢ, ᱜᱚᱴᱟ ᱜᱚᱴᱟ ᱫᱚᱦᱚ ᱠᱟᱢ᱾ ᱟᱨ ᱪᱤᱠᱟᱹᱭ ᱱᱚᱣᱟ ᱫᱚ? ᱯᱩᱨᱟᱹ ᱫᱷᱤᱨᱤ ᱞᱮᱠᱟ ᱧᱮᱞᱚᱜ ᱠᱟᱱᱟ ᱵᱚᱦᱚᱜ ᱢᱟ᱾ ᱫᱷᱤᱨᱤ᱾ ᱤᱥᱤᱱ ᱦᱩᱭ, ᱱᱚᱜᱼᱚᱭ ᱥᱳᱱᱟ ᱦᱚᱸ ᱡᱚᱢ ᱫᱩᱲᱩᱵ ᱦᱩᱭ ᱠᱟᱱᱟᱭ ᱱᱚᱰᱮ ᱜᱮ᱾ ᱟᱹᱰᱤ ᱴᱮᱥᱴᱤ, ᱟᱹᱰᱤ ᱴᱮᱥᱴᱤ᱾ ᱡᱚᱢ ᱞᱮ ᱥᱮ ᱵᱟᱝ, ᱟᱹᱰᱤ ᱴᱮᱥᱴᱤ᱾ ᱱᱩᱭ ᱞᱟᱹᱜᱤᱫ ᱢᱤᱫᱴᱟᱝ ᱯᱷᱩᱰ ᱪᱮᱱᱮᱞ ᱠᱷᱩᱞᱟᱹᱣ ᱦᱩᱭᱩᱜᱼᱟ, ᱟᱹᱰᱤ ᱪᱚᱨᱚᱠ ᱨᱤᱵᱷᱤᱭᱩ ᱮᱢ ᱫᱟᱲᱮᱭᱟᱜ ᱠᱟᱱᱟᱭ᱾ ᱡᱟᱦᱟᱸ ᱜᱤᱫᱽᱨᱟᱹ ᱨᱮ ᱢᱟᱜᱩᱨ ᱡᱚᱢ ᱞᱮᱫ ᱠᱚᱣᱟᱧ᱾ ᱦᱮᱸ᱾ ᱦᱳᱭ᱾ ᱟᱹᱰᱤ ᱫᱤᱱ ᱯᱚᱨ᱾ ᱵᱟᱝ ᱠᱚ ᱦᱤᱡᱩᱜ ᱠᱟᱱ ᱛᱟᱦᱮᱸᱫ᱾ ᱚᱱᱟ ᱴᱟᱭᱤᱢ ᱨᱮ ᱡᱟᱦᱟᱸ ᱧᱟᱢ ᱞᱮᱫ᱾ ᱦᱳᱭ᱾ ᱱᱮᱛᱟᱨ ᱫᱤᱱ ᱡᱚ ᱨᱮᱴ ᱟᱠᱟᱱᱟ, ᱦᱩᱯᱴᱟᱹ ᱜᱮ ᱪᱮᱫᱠᱟ ᱪᱚᱝ ᱵᱟᱵᱟ ᱛᱟᱠᱚ ᱴᱷᱮᱱ ᱪᱟᱞᱟᱣ ᱞᱮᱱᱟᱹᱧ, ᱚᱸᱰᱮ ᱜᱮ ᱫᱚᱠᱟᱱ ᱢᱤᱫᱴᱤᱡ ᱟᱹᱠᱷᱨᱤᱧ ᱵᱟᱞᱟ, ᱦᱟᱹᱠᱩ ᱵᱟᱞᱟ ᱦᱮᱡ ᱞᱮᱱᱟᱭ, 300 ᱴᱟᱠᱟ ᱛᱮ ᱠᱤᱞᱳ᱾ ᱡᱚᱢ ᱠᱟᱜ ᱜᱮ᱾ ᱱᱤᱛᱚᱜ ᱴᱷᱤᱠ ᱵᱩᱡᱷᱟᱹᱜ ᱠᱟᱱᱟ᱾ ᱟᱨ ᱤᱧ ᱦᱚᱸ ᱛᱤᱥ ᱡᱚᱢ ᱟᱠᱟᱫ ᱠᱳᱱᱳ ᱩᱭᱦᱟᱹᱨ ᱵᱟᱹᱱᱩᱜ ᱛᱤᱧᱟᱹ᱾ ᱟᱨ ᱢᱤᱫᱴᱮᱡ ᱡᱮ ᱡᱚᱢ ᱠᱮᱫᱟ, ᱚᱱᱟ ᱪᱮᱫ ᱜᱚᱲᱤ ᱦᱟᱹᱠᱩ ᱫᱚ ᱥᱟᱱᱛᱟᱲ ᱛᱮ ᱪᱮᱫ ᱞᱟᱹᱭ ᱜᱮᱭᱟ ᱠᱚ? ᱚᱠᱟ? ᱜᱚᱰᱤ᱾ ᱜᱚᱰᱤ ᱜᱮ ᱞᱟᱹᱭ ᱜᱮᱭᱟ ᱠᱚ᱾ ᱟᱨ ᱩᱲᱤᱭᱟ ᱛᱮ? ᱜᱚᱰᱤ᱾ ᱚ᱾ ᱜᱩᱰᱤ ᱜᱮ ᱢᱮᱛᱟ ᱠᱚᱣᱟᱧ, ᱤᱧ ᱦᱚᱸ ᱴᱷᱤᱠ ᱥᱮ ᱪᱮᱫ ᱤᱧ᱾ ᱥᱟᱶᱛᱮ, ᱦᱮᱸ᱾ ᱟᱨ ᱟᱢᱟᱜ ᱚᱱᱟ ᱦᱮᱭᱟᱨ ᱵᱮᱱᱰ ᱫᱚ ᱚᱠᱟᱭᱮᱱ ᱛᱟᱢᱟ? ᱚ, ᱦᱮᱸ᱾ ᱵᱮᱜᱽ ᱨᱮ ᱛᱟᱦᱮᱸ ᱠᱟᱱᱟ᱾ ᱢᱟ ᱱᱟᱦᱟᱜ ᱵᱟᱭ ᱧᱮᱞ ᱟᱠᱟᱫ ᱤᱱᱟᱹᱝ ᱦᱚᱭ ᱫᱟᱜ ᱱᱚᱛᱮ ᱨᱮ ᱪᱮᱫᱠᱟ ᱦᱩᱭᱩᱜ ᱜᱮᱭᱟ᱾ ᱩᱲᱤᱥᱥᱟ ᱨᱮ ᱯᱷᱟᱥᱴ ᱴᱟᱭᱤᱢ ᱧᱮᱞᱟᱭ᱾ ᱦᱳᱭ᱾ ᱱᱚᱜᱼᱚᱭ᱾ ᱦᱚᱨᱚᱜ ᱢᱮ᱾ ᱥᱴᱟᱭᱤᱞ ᱵᱟᱹᱵᱩ, ᱦᱚᱨᱚᱜ ᱢᱮ᱾ ᱦᱳᱭ᱾ ᱱᱤᱛᱚᱜ ᱫᱚ ᱟᱨ ᱵᱟᱝ ᱰᱤᱥᱴᱟᱵᱚᱜᱼᱟ᱾ ᱦᱳᱭ, ᱱᱤᱛᱚᱜ ᱡᱚᱢ ᱢᱮ ᱥᱟᱱᱛᱤ᱾ ᱦᱟᱨᱟᱭᱮᱫ ᱛᱤᱧ᱾ ᱱᱩᱭ ᱱᱤᱛᱚᱜ ᱩᱵ ᱦᱟᱨᱟᱭᱮᱫ ᱟᱭ ᱱᱟ, ᱴᱤᱠᱤ ᱛᱚᱞᱟᱭ ᱱᱟ ᱠᱚᱫᱤᱱ ᱯᱚᱨᱮ᱾ ᱟᱨ ᱱᱚᱜᱼᱚᱭ ᱟᱹᱞᱤᱧᱟᱜ ᱦᱚᱸ ᱦᱮᱡ ᱥᱮᱴᱮᱨ ᱟᱠᱟᱱᱟ᱾ ᱤᱧ ᱫᱚ ᱪᱮᱛᱟᱱ ᱨᱮ, ᱟᱨ ᱤᱧᱟᱹᱜ ᱨᱮᱥᱤᱯᱤ ᱧᱮᱞ ᱛᱟᱵᱚᱱ ᱯᱮ᱾ ᱫᱟᱠᱟ ᱫᱚ ᱵᱟᱝᱟ, ᱱᱚᱣᱟ ᱫᱚ ᱰᱟᱹᱞᱤᱭᱟ᱾ ᱟᱨ ᱵᱟᱫ ᱵᱟᱹᱠᱤ ᱡᱟ ᱵᱷᱟᱡᱟ ᱴᱟᱡᱟ ᱡᱚᱢ ᱦᱚᱸ ᱵᱟᱠᱚ ᱡᱚᱢ ᱦᱚᱪᱚᱭᱟ ᱠᱚ᱾ ᱨᱚ ᱥᱮᱴᱮᱨ ᱮᱱᱟ᱾ ᱢᱟ, ᱱᱤᱛᱚᱜ ᱟᱢ ᱡᱚᱢ ᱠᱟᱛᱮ ᱞᱟᱹᱭ ᱢᱮ᱾ ᱪᱮᱫ ᱤᱧ ᱞᱟᱹᱭᱟ? ᱪᱮᱠᱟ ᱵᱩᱡᱷᱟᱹᱜ ᱟᱢ? ᱛᱤᱥ ᱡᱚᱢ ᱞᱮᱭᱟᱢ ᱞᱟᱥᱴ? ᱱᱩᱠᱩ ᱦᱟᱹᱠᱩ? ᱦᱳᱭ᱾ ᱤᱧ ᱛᱤᱱ ᱢᱟᱨᱟᱝ ᱦᱟᱹᱠᱩ? ᱮᱱᱟᱝ ᱵᱟᱡᱟᱣ ᱠᱟᱱᱟ ᱛᱚ, ᱚᱱᱟ ᱫᱚ ᱵᱟᱨ ᱯᱤᱥ ᱤᱧ ᱟᱹᱜᱩ ᱠᱟᱱᱟ᱾ ᱦᱮᱸ, ᱮᱱᱟᱝ ᱨᱮ ᱵᱚᱦᱚᱜ ᱟᱹᱜᱩ ᱠᱟᱜ, ᱵᱟᱯ ᱨᱮ᱾ ᱵᱚᱦᱚᱜ ᱟᱹᱜᱩ ᱠᱟᱜ᱾ ᱵᱤᱞᱤ ᱵᱷᱟᱡᱟটা ᱡᱚᱢ ᱢᱮᱥᱮ ᱫᱮᱠᱷᱤ᱾ ᱵᱤᱞᱤᱴᱟ, ᱦᱳᱭ᱾ ᱥᱚ ᱠᱟᱱᱟ? ᱪᱮᱫᱟᱜ ᱥᱚᱣᱟ? ᱴᱷᱤᱠ ᱵᱩᱡᱷᱟᱹᱜ ᱠᱟᱱᱟ? ᱯᱮᱸᱭᱟᱡᱤ ᱞᱮᱠᱟ ᱵᱩᱡᱷᱟᱹᱜ ᱠᱟᱱᱟ᱾ ᱦᱳᱭ᱾ ᱪᱚᱞᱚ᱾ ᱥᱟᱱᱛᱤ ᱨᱮ ᱡᱚᱢ ᱵᱤᱱ᱾ ᱱᱚᱣᱟ ᱯᱮᱸᱭᱟᱡᱤ᱾ ᱰᱟᱱᱟ ᱨᱮᱱᱟᱜ ᱤᱯᱷᱮᱠᱴ, ᱥᱮᱛᱟᱜ ᱵᱮᱲᱟ ᱠᱟᱹᱢᱤ ᱪᱟᱞᱟᱜ ᱥᱚᱢᱚᱭ ᱠᱟᱹᱴᱤᱡ ᱚᱫᱟ ᱞᱮᱱᱟᱭ, ᱛᱚ ᱴᱷᱟᱱᱰᱟ ᱞᱟᱜᱟᱣ ᱟᱠᱟᱱ ᱛᱟᱭᱟ᱾ ᱢᱟᱱᱮ ᱟᱹᱣᱨᱤ ᱮᱠᱷᱚᱱᱳ ᱰᱟᱱᱟ ᱥᱮᱴᱮᱨ ᱛᱮᱜᱮ ᱱᱩᱭ ᱱᱚᱭ ᱧᱮᱞ ᱛᱟᱵᱚᱱ ᱯᱮ, ᱱᱩᱭᱟᱜ ᱰᱟᱱᱟ ᱧᱮᱞ ᱛᱟᱵᱚᱱ ᱯᱮ᱾ ᱛᱚ ᱚᱱᱟ ᱠᱷᱟᱹᱛᱤᱨ ᱛᱮ, ᱦᱮᱸ, ᱪᱮᱫ ᱞᱟᱹᱭ ᱛᱟᱦᱮᱱᱟ? ᱞᱟᱹᱭ ᱢᱮ, ᱞᱟᱹᱭ ᱢᱮ, ᱞᱟᱹᱭ ᱢᱮ᱾ ᱢᱟᱱᱮ ᱩᱱᱤ ᱱᱤᱛᱚᱜ ᱯᱮᱥᱮᱱᱴ ᱠᱟᱱᱟᱭ, ᱤᱧ ᱥᱮᱵᱟ ᱠᱟᱛᱷᱟ᱾ ᱟᱫᱚ ᱩᱞᱴᱟᱹ ᱟᱠᱟᱱᱟ, ᱤᱧ ᱥᱮᱵᱟ ᱦᱟᱛᱟᱣ ᱡᱚᱝᱟᱜ ᱠᱟᱹᱱᱟᱹᱧ᱾ ᱟᱨ ᱦᱳᱭ, ᱱᱚᱜᱼᱚᱭ ᱱᱚᱰᱮ ᱥᱩᱱᱩᱢ ᱞᱚᱞᱚ ᱟᱹᱜᱩ ᱠᱟᱹᱧ, ᱱᱚᱣᱟ ᱫᱚ ᱚᱱᱟ ᱨᱟᱹᱥᱩᱱ ᱟᱨ ᱪᱮᱫ ᱥᱩᱱᱩᱢ? ᱛᱩᱲᱤ ᱥᱩᱱᱩᱢ᱾ ᱛᱩᱲᱤ ᱥᱩᱱᱩᱢ᱾ ᱞᱚᱞᱚ ᱠᱟᱛᱮ ᱱᱤᱛᱚᱜ ᱠᱟᱴᱟ ᱨᱮ ᱜᱷᱟᱥᱟᱭᱤᱧ ᱦᱟᱸᱜ᱾ ᱟᱨ ᱟᱹᱰᱤᱜᱟᱱ ᱡᱚᱠᱷᱟᱡ ᱧᱮᱞ ᱟᱠᱟᱫᱟᱹᱧ, ᱢᱟᱱᱮ ᱩᱱᱤ ᱦᱚᱲᱢᱚ ᱠᱷᱟᱨᱟᱯ ᱛᱟᱦᱮᱸ ᱠᱚᱜᱼᱟᱭ, ᱥᱚᱢᱟᱱ ᱩᱱᱤᱭᱟᱜ ᱫᱷᱟᱨᱮ ᱨᱮᱜᱮ ᱪᱟᱞᱟᱣ ᱠᱟᱛᱮ ᱜᱤᱛᱤᱡ ᱠᱚᱜᱼᱟᱹᱧ᱾ ᱵᱟᱥ, ᱩᱱᱤ ᱤᱧᱟᱹᱜ ᱚᱵᱚᱥᱛᱷᱟ ᱧᱮᱞ ᱠᱟᱛᱮ ᱟᱡ ᱛᱮᱜᱮ ᱴᱷᱤᱠᱚᱜᱼᱟᱭ, ᱟᱨ ᱛᱟᱨᱯᱚᱨᱮ ᱤᱧᱟᱹᱜ ᱦᱚᱲᱢᱚ ᱴᱷᱤᱠ, ᱢᱟᱱᱮ ᱥᱮᱵᱟᱭᱤᱧᱟᱭ᱾ ᱦᱳᱭ᱾ ᱢᱟᱱᱮ ᱤᱧ ᱯᱨᱚᱛᱛᱮᱠ ᱵᱟᱨ ᱵᱷᱟᱵᱤ ᱜᱮ ᱤᱧ ᱥᱮᱵᱟ ᱦᱟᱛᱟᱣ ᱤᱧ, ᱵᱟᱝᱟ, ᱦᱤᱥᱟᱹᱜ ᱜᱮᱭᱟᱭ᱾ ᱵᱟᱝ, ᱵᱟᱝ, ᱚᱱᱟ ᱫᱚ ᱤᱧᱟᱹᱜ ᱴᱮᱠᱴᱤᱥ᱾ ᱯᱷᱚᱴᱟᱯᱷᱚᱴ ᱟᱢ ᱵᱤᱱᱟᱹ ᱰᱟᱠᱛᱚᱨ ᱛᱮ ᱴᱷᱤᱠ ᱟᱠᱟᱫ ᱢᱮ, ᱵᱷᱟᱵᱤ ᱢᱮ᱾ ᱯᱨᱚᱛᱛᱮᱠ ᱡᱚᱠᱷᱚᱱ ᱚᱱᱠᱟ ᱜᱮ ᱦᱩᱭᱩᱜ ᱜᱮᱭᱟ, ᱯᱨᱚᱛᱛᱮᱠ ᱡᱚᱠᱷᱚᱱ᱾ ᱟᱨ ᱤᱧᱟᱹᱜ ᱫᱤᱱ ᱡᱚᱛᱚ ᱥᱮᱴᱮᱨ ᱤᱫᱤᱜ ᱠᱟᱱᱟ, ᱤᱧ ᱫᱚ ᱯᱮᱥᱮᱱᱴ ᱦᱩᱭᱩᱜ ᱠᱟᱛᱷᱟ, ᱤᱧ ᱫᱚ ᱴᱷᱤᱠ ᱤᱫᱤᱜ ᱠᱟᱹᱱᱟᱹᱧ, ᱱᱩᱭ ᱵᱮᱪᱟᱨᱟ ᱯᱮᱥᱮᱱᱴᱚᱜ ᱠᱟᱱᱟᱭ᱾ ᱠᱤᱪᱷᱩ ᱫᱤᱱ ᱯᱚᱨᱮ ᱧᱮᱞᱟ ᱯᱮ ᱱᱟᱦᱟᱜ, ᱤᱧ ᱫᱚ ᱯᱩᱨᱟᱹ ᱥᱚᱠᱛᱚ ᱛᱟᱲᱟᱢ ᱵᱟᱲᱟᱜ ᱤᱧ, ᱱᱩᱭ ᱫᱚ ᱵᱮᱰ ᱨᱮ ᱜᱤᱛᱤᱡ ᱠᱚᱜᱼᱟᱭ᱾ ᱟᱨ ᱩᱱᱤ ᱡᱮ ᱱᱟᱣᱟ ᱯᱮᱲᱟ ᱦᱚᱸ ᱥᱟᱵ ᱦᱚᱪᱚᱭ᱾ ᱟᱹᱞᱤᱧ ᱫᱚ ᱵᱟᱨ ᱦᱚᱲ ᱱᱚᱝᱠᱟ, ᱚ᱾ ᱵᱮᱥ ᱵᱩᱡᱷᱟᱹᱜᱼᱟ? ᱦᱳᱭ᱾ ᱟᱥᱟᱭ ᱤᱧ ᱜᱟᱯᱟ ᱛᱮ ᱴᱷᱤᱠᱚᱜ ᱟᱭ ᱱᱟᱜ᱾ ᱟᱨ ᱱᱤᱛᱚᱜ ᱢᱟ ᱚᱱᱟ ᱰᱟᱱᱟ ᱨᱮᱱᱟᱜ ᱤᱯᱷᱮᱠᱴ ᱟᱹᱣᱨᱤ ᱧᱩᱨᱩᱜᱼᱟ ᱱᱚᱰᱮ ᱵᱟᱞᱮᱥᱚᱨ ᱨᱮ᱾ ᱦᱚᱭ ᱫᱟᱜ ᱠᱚ ᱦᱩᱭᱩᱜ ᱠᱟᱱᱟ᱾ ᱠᱟᱹᱴᱤᱡ ᱠᱟᱹᱴᱤᱡ ᱦᱩᱭᱩᱜ ᱠᱟᱱᱟ᱾ ᱠᱟᱹᱴᱤᱡ ᱠᱟᱹᱴᱤᱡ ᱦᱚᱭ ᱫᱟᱜ ᱦᱩᱭᱩᱜ ᱠᱟᱱᱟ᱾ ᱱᱤᱛᱚᱜ 8ᱴᱟ ᱜᱟᱱ ᱵᱟᱡᱟᱜ ᱠᱟᱱᱟ ᱱᱟᱜ᱾ ᱛᱚ ᱱᱩᱭ ᱡᱚᱢ ᱵᱟᱲᱟ ᱠᱚ ᱦᱩᱭᱮᱱ ᱛᱟᱞᱮᱭᱟ᱾ ᱱᱩᱭ ᱱᱤᱛᱚᱜ ᱡᱟᱹᱯᱤᱫᱟᱭ ᱱᱟᱜ᱾ ᱡᱟᱹᱯᱤᱫᱟᱭ᱾ ᱟᱨ ᱧᱤᱫᱟᱹ ᱵᱮᱲᱟ ᱪᱮᱠᱟ ᱤᱯᱷᱮᱠᱴ ᱛᱟᱦᱮᱱ ᱠᱟᱱᱟ ᱱᱚᱣᱟ ᱵᱟᱹᱞᱤᱧ ᱵᱟᱰᱟᱭ, ᱢᱟᱱᱮ ᱵᱟᱝ ᱵᱩᱡᱷᱟᱹᱣ ᱫᱟᱲᱮᱭᱟᱞᱤᱧ ᱱᱟᱜ᱾ ᱡᱩᱫᱤ ᱵᱮᱨᱮᱫ ᱠᱟᱱᱟᱞᱤᱧ, ᱵᱩᱡᱷᱟᱹᱣ ᱫᱟᱲᱮᱭᱟᱞᱤᱧ ᱱᱟᱜ᱾ ᱩᱴᱷᱟᱹᱭᱟᱞᱤᱧ᱾ ᱦᱳᱭ᱾ ᱦᱳᱭ᱾ ᱚᱠᱚᱭ ᱠᱚᱯᱮ ᱵᱟᱯᱮ ᱪᱮᱫ ᱟᱠᱟᱫ, ᱪᱮᱫ ᱠᱟᱜ ᱯᱮ᱾ ᱴᱨᱮᱱᱤᱝ ᱦᱚᱪᱚᱭᱮᱫ ᱯᱮ᱾ ᱱᱚᱝᱠᱟ ᱜᱮ ᱤᱧ ᱢᱟᱹᱞᱤᱥᱮ ᱜᱤᱧ᱾ ᱦᱳᱭ, ᱚᱱᱟ ᱜᱮ ᱞᱟᱹᱭ ᱤᱧ, ᱩᱱᱟᱹᱜ ᱫᱤᱱ ᱩᱱᱤ ᱠᱚᱨᱟᱣ ᱠᱮᱭᱟᱭ, ᱛᱚ ᱞᱟᱥᱴ ᱢᱳᱢᱮᱱᱴ ᱨᱮ ᱤᱧ ᱦᱚᱸᱛᱚ ᱠᱟᱹᱴᱤᱡ ᱥᱮᱵᱟ ᱫᱚᱨᱠᱟᱨ ᱥᱮ ᱱᱟ᱾ ᱟᱪᱪᱷᱟ᱾ 9 ᱢᱟᱹᱦᱤᱱᱮ ᱤᱥᱠᱤᱨ ᱠᱮᱫᱤᱧᱟᱭ, ᱢᱤᱫ ᱫᱤᱱ ᱠᱤ ᱵᱟᱝ ᱠᱚᱨᱟᱣ ᱠᱟᱫᱤᱧ? ᱚᱱᱟ ᱠᱟᱛᱷᱟ᱾ ᱡᱟᱹᱯᱤᱫ ᱨᱟᱹᱯᱩᱫ ᱮᱱ ᱛᱟᱢᱟ? ᱦᱳᱭ᱾ ᱤᱧ ᱫᱚ ᱛᱟᱞᱟᱨᱮ ᱠᱟᱹᱴᱤᱡ ᱠᱟᱹᱴᱤᱡ ᱡᱟᱦᱟᱸ ᱵᱮᱨᱮᱫ ᱮᱱᱟᱹᱧ, ᱠᱤᱱᱛᱩ ᱱᱩᱭ ᱜᱮ ᱵᱮᱥ ᱞᱮᱠᱟ ᱧᱮᱞ ᱟᱠᱟᱫ ᱪᱮᱫ ᱞᱮᱠᱟ ᱦᱩᱭ ᱟᱠᱟᱱᱟ ᱵᱟᱝ ᱦᱩᱭ ᱟᱠᱟᱱᱟ᱾ ᱤᱧ ᱫᱚ ᱦᱚᱲᱢᱚ ᱠᱚ ᱠᱟᱹᱴᱤᱡ ᱪᱩᱞᱩᱝ ᱵᱮᱥ ᱵᱟᱹᱪᱩᱜ ᱛᱤᱧᱟ, ᱴᱷᱟᱱᱰᱟ ᱠᱚ ᱥᱟᱵ ᱟᱠᱟᱫᱤᱧᱟ, ᱛᱚ ᱵᱮᱥ ᱞᱮᱠᱟ ᱵᱟᱝ ᱧᱮᱞ ᱟᱠᱟᱫ᱾ ᱱᱩᱭ ᱜᱮ ᱧᱮᱞᱮᱫ ᱛᱟᱦᱮᱱᱟ, ᱞᱟᱹᱭ ᱫᱚ ᱞᱟᱹᱭᱮᱫ ᱛᱟᱦᱮᱱᱟ ᱡᱮ ᱠᱟᱹᱴᱤᱡ ᱪᱩᱞᱩᱝ ᱦᱩᱭ ᱫᱚ ᱦᱩᱭᱩᱜ ᱠᱟᱱ ᱛᱟᱦᱮᱱᱟ, ᱚᱱᱠᱟ ᱢᱟᱱᱮ ᱡᱮᱢᱛᱤ 120 ᱥᱯᱤᱰ ᱨᱮ ᱦᱩᱭᱩᱜ ᱠᱟᱛᱷᱟ, ᱚᱱᱠᱟ ᱫᱚ ᱵᱟᱝᱟ᱾ ᱚᱱᱞᱟᱭᱤᱱ ᱠᱚᱨᱮ ᱧᱮᱞᱮᱫᱼᱟ ᱞᱤᱧ 60, 35 ᱠᱤᱞᱳᱢᱤᱴᱟᱨ ᱯᱟᱨ ᱟᱣᱟᱨ᱾ ᱛᱚ ᱡᱟᱹᱥᱛᱤ ᱫᱚ ᱵᱟᱝᱟ, ᱡᱟᱹᱥᱛᱤ ᱥᱯᱤᱰ ᱫᱚ ᱵᱟᱝ ᱦᱩᱭ ᱟᱠᱟᱱᱟ᱾ ᱤᱢᱯᱮᱠᱴ ᱫᱚ ᱦᱟᱱᱛᱮ ᱟᱞᱮ ᱵᱷᱚᱫᱨᱚᱠ ᱥᱮᱱ ᱨᱮ ᱦᱩᱭ ᱟᱠᱟᱱᱟ᱾ ᱟᱨ ᱵᱟᱞᱮᱥᱚᱨ ᱱᱤᱛᱚᱜ ᱫᱚ ᱛᱷᱤᱨ ᱮᱱᱟ᱾ ᱟᱹᱭᱩᱵ ᱵᱮᱲᱟ ᱜᱮ ᱡᱟᱦᱟᱸ ᱠᱟᱹᱴᱤᱡ ᱪᱩᱞᱩᱝ ᱦᱩᱭᱩᱜ ᱠᱟᱱ ᱛᱟᱦᱮᱱᱟ ᱵᱟᱝ? ᱦᱳᱭ᱾ ᱦᱳᱭ᱾ ᱠᱟᱹᱴᱤᱡ ᱪᱩᱞᱩᱝ ᱫᱮᱠᱷᱟ ᱠᱚ ᱢᱮ᱾ ᱱᱤᱛᱚᱜ ᱚᱱᱠᱟ ᱪᱮᱫ ᱦᱚᱸ ᱱᱚᱰᱮ ᱮᱯᱷᱮᱠᱴ ᱩᱱᱟᱹᱜ ᱴᱟ ᱵᱟᱝ ᱧᱮᱞᱚᱜ ᱠᱟᱱᱟ᱾ ᱱᱚᱣᱟ ᱫᱟᱨᱮ ᱠᱚ ᱟᱨ ᱠᱟᱹᱴᱤᱡ ᱞᱟᱦᱟᱨᱮ ᱫᱚᱢᱮ ᱜᱮ ᱦᱤᱞᱟᱹᱜ ᱠᱟᱱ ᱛᱟᱦᱮᱱᱟ, ᱠᱤᱱᱛᱩ ᱚᱱᱟ ᱴᱟᱭᱤᱢ ᱨᱮ ᱡᱟᱹᱯᱤᱫ ᱠᱷᱚᱱ ᱵᱮᱨᱮᱫ ᱠᱟᱛᱮ ᱟᱨ ᱚᱠᱚᱭ ᱦᱤᱡᱩᱜᱼᱟᱭ? ᱛᱚ ᱱᱤᱛᱚᱜ ᱜᱮ ᱡᱟᱥᱴ ᱦᱮᱡ ᱠᱟᱱᱟᱞᱮ, ᱟᱨ ᱱᱚᱣᱟ ᱧᱮᱞ ᱫᱟᱲᱮᱭᱟᱜ ᱠᱟᱱᱟ ᱯᱮ, ᱩᱱᱤ ᱵᱩᱰᱷᱤ ᱞᱟᱜᱟ ᱞᱮᱜᱼᱟᱭ ᱫᱤᱣᱟᱞᱤ ᱞᱟᱦᱟ ᱨᱮᱜᱮ, ᱥᱟᱡᱟ ᱞᱮᱜᱼᱟᱭ᱾ ᱚᱱᱟ ᱛᱟᱨ ᱠᱚᱛᱮ ᱥᱟᱡᱟ ᱞᱮᱜᱼᱟᱭ, ᱞᱟᱭᱴᱤᱝ ᱠᱚᱛᱮ, ᱚᱱᱟ ᱠᱚ ᱡᱚᱛᱚ ᱨᱟᱹᱯᱩᱫ ᱪᱟᱵᱟ ᱟᱠᱟᱱᱟ᱾ ᱟᱨ ᱱᱚᱜᱼᱚᱭ ᱱᱚᱝᱠᱟ ᱴᱤᱯᱤ ᱴᱤᱯᱤ ᱫᱟᱜᱮᱜᱼᱟᱭ, ᱟᱨ ᱧᱮᱞ ᱛᱟᱵᱚᱱ ᱯᱮ, ᱚᱱᱟ ᱠᱚ ᱡᱷᱚᱛᱚ ᱯᱮᱨᱮᱡ ᱪᱟᱵᱟ ᱟᱠᱟᱱᱟ, ᱢᱟᱱᱮ ᱯᱩᱨᱟᱹ ᱜᱚᱴᱟ ᱧᱤᱫᱟᱹ, ᱢᱤᱫ ᱧᱤᱫᱟᱹ ᱜᱟᱱ ᱯᱩᱨᱟᱹ ᱫᱟᱜ ᱟᱠᱟᱭ, ᱛᱚ ᱚᱱᱟ ᱠᱚ ᱯᱩᱨᱟᱹ ᱯᱮᱨᱮᱡ ᱪᱟᱵᱟ ᱟᱠᱟᱱᱟ᱾ ᱟᱨ ᱡᱮᱦᱮᱛᱩ ᱱᱚᱰᱮ ᱢᱟᱱᱮ ᱫᱟᱨᱮ ᱠᱚ ᱩᱱᱟᱹᱜ ᱴᱟ ᱵᱟᱹᱱᱩᱜᱼᱟ ᱥᱮ, ᱚᱱᱟ ᱠᱷᱟᱹᱛᱤᱨ ᱛᱮ ᱵᱟᱝ ᱵᱩᱡᱷᱟᱹᱜ ᱠᱟᱱᱟ᱾ ᱵᱟᱝ ᱵᱩᱡᱷᱟᱹᱜ ᱠᱟᱱᱟ, ᱦᱳᱭ᱾ ᱦᱳᱭ᱾ ᱟᱞᱮ ᱞᱟᱛᱟᱨ ᱵᱩᱰᱷᱤ ᱞᱟᱹᱭ ᱠᱮᱜᱼᱟᱭ ᱡᱮ ᱢᱟᱱᱮ ᱫᱟᱨᱮ ᱠᱚ ᱧᱩᱨ ᱦᱩᱭ ᱟᱠᱟᱱᱟ ᱥᱮ ᱪᱮᱫ? ᱦᱟᱱᱛᱮ ᱨᱮ, ᱦᱳᱭ᱾ ᱦᱳᱭ᱾ ᱟᱫᱚ ᱱᱤᱛᱚᱜ ᱟᱨ ᱚᱠᱚᱭ ᱚᱰᱚᱠᱚᱜ ᱞᱟᱹᱜᱤᱫ? ᱦᱮᱸ ᱪᱚ, ᱪᱟᱵᱟ ᱥᱮᱫ ᱨᱮᱜᱮ ᱛᱮᱦᱮᱧ ᱛᱟᱨᱟᱥᱤᱧ ᱠᱚ ᱥᱮᱱ ᱟᱥᱟᱭ ᱤᱧ ᱪᱟᱵᱟᱜᱼᱟ᱾ ᱦᱮᱸ᱾ ᱟᱨ ᱨᱤᱢᱤᱞ ᱯᱩᱨᱟᱹ ᱫᱟᱹᱲ ᱟᱠᱟᱫ ᱧᱮᱞ ᱢᱮ ᱥᱚᱠᱛᱚ ᱥᱚᱠᱛᱚ᱾ ᱚᱠᱟᱨᱮ? ᱦᱳᱭ᱾ ᱩᱱᱟᱹᱜ ᱦᱚᱸ ᱢᱟᱱᱮ, ᱩᱱᱟᱹᱜ ᱦᱚᱸ ᱪᱮᱫ ᱫᱚ ᱠᱷᱟᱛᱟᱨᱱᱟᱠ ᱵᱟᱝ ᱧᱮᱞᱚᱜ ᱠᱟᱱᱟ᱾ ᱦᱳᱭ᱾ ᱡᱚᱛᱚᱴᱟ ᱵᱚᱛᱚᱨᱚᱜ ᱠᱟᱱ ᱛᱟᱦᱮᱱᱟᱞᱤᱧ, ᱵᱟᱥ ᱵᱟᱝ ᱦᱩᱭ ᱠᱟᱱᱟ ᱚᱱᱟ ᱩᱱᱟᱹᱜ ᱜᱮ᱾ ᱱᱤᱭᱩᱡᱽ ᱵᱟᱞᱟ ᱜᱮ, ᱩᱱᱠᱩ ᱱᱤᱭᱩᱡᱽ ᱵᱟᱞᱟ ᱜᱮ ᱯᱩᱨᱟᱹ ᱵᱚᱛᱚᱨ ᱦᱚᱪᱚ ᱟᱠᱟᱫ ᱞᱮᱭᱟ ᱠᱚ, ᱵᱟᱠᱷᱟᱱ ᱚᱱᱠᱟ ᱫᱚ ᱪᱮᱫ ᱦᱚᱸ ᱵᱟᱹᱪᱩᱜ᱾ ᱦᱳᱭ᱾ ᱢᱟᱛᱮ ᱥᱮ ᱢᱟᱛᱮ᱾ ᱱᱚᱝᱠᱟ ᱠᱟᱹᱴᱤᱡ ᱦᱚᱭᱮᱜᱼᱟᱭ ᱛᱟᱞᱟ ᱛᱟᱞᱟ ᱨᱮ ᱫᱚᱢᱮ ᱜᱮ, ᱛᱟᱞᱟ ᱛᱟᱞᱟ ᱨᱮ ᱠᱟᱹᱴᱤᱡ ᱡᱳᱨ ᱡᱳᱨ ᱛᱮ ᱦᱩᱭᱩᱜ ᱠᱟᱱᱟ, ᱦᱳᱭ, ᱛᱟᱞᱟ ᱛᱟᱞᱟ ᱚᱱᱟ ᱫᱟᱨᱮ ᱢᱮᱱᱟᱜ ᱠᱷᱟᱹᱛᱤᱨ ᱛᱮ ᱠᱟᱹᱴᱤᱡ ᱪᱩᱞᱩᱝ ᱵᱟᱲᱟᱭ ᱧᱟᱢᱮᱜᱼᱟ ᱞᱤᱧ ᱡᱮ ᱯᱟᱛᱮᱭᱟ ᱢᱮᱱᱟᱜᱼᱟ, ᱵᱟᱠᱷᱟᱱ ᱚᱱᱟ ᱦᱚᱸ ᱵᱟᱝ ᱵᱟᱲᱟᱭ ᱧᱟᱢ ᱠᱚᱜᱼᱟ᱾ ᱥᱟᱺᱜᱤᱧ ᱨᱮ ᱦᱚᱭ ᱜᱮ ᱵᱟᱹᱪᱩᱜ, ᱵᱟᱝ ᱵᱩᱡᱷᱟᱹᱣ ᱠᱚᱜᱼᱟ᱾ ᱦᱮᱸ᱾ ᱚᱱᱟ ᱠᱷᱟᱹᱛᱤᱨ ᱛᱮ ᱠᱷᱟᱹᱞᱤ ᱱᱚᱣᱟ ᱱᱤᱭᱩᱡᱽ ᱵᱟᱞᱟ ᱜᱮ, "ᱮ, ᱵᱟᱛᱮ ᱦᱤᱡᱩᱜ ᱠᱟᱱᱟ, ᱯᱩᱨᱟᱹ 1999 ᱞᱮᱠᱟ ᱩᱲᱤᱥᱥᱟ ᱨᱮ ᱢᱟᱲᱟᱝ ᱞᱮᱠᱟ ᱪᱮᱫ ᱦᱩᱭ ᱞᱮᱱᱟ, ᱚᱱᱠᱟ ᱜᱮ ᱦᱩᱭᱩᱜ ᱠᱟᱱᱟ, ᱯᱩᱨᱟᱹ ᱟᱯᱮ ᱵᱟᱯᱮ ᱛᱟᱦᱮᱸ ᱫᱟᱲᱮᱭᱟᱜᱼᱟ᱾" 1999 ᱨᱮ 260 ᱠᱤᱞᱳᱢᱤᱴᱟᱨ ᱯᱟᱨ ᱟᱣᱟᱨ᱾ ᱱᱟ, 1999᱾ ᱦᱳᱭ, 1999 ᱨᱮ᱾ 69 ᱫᱚ ᱵᱟᱝ, 99᱾ 1999᱾ ᱟᱪᱪᱷᱟ᱾ ᱛᱚ ᱚᱱᱟ ᱟᱫᱚ ᱤᱧ ᱫᱚ ᱪᱮᱫ? ᱤᱧ ᱫᱚ 1999 ᱩᱲᱤᱭᱟ ᱛᱮ ᱞᱟᱹᱭ᱾ ᱚ, 99 ᱚᱱᱟ ᱞᱟᱹᱭ ᱜᱮ? ᱦᱮᱸ᱾ ᱤᱧ ᱵᱷᱟᱵᱤ ᱠᱤᱧ 79᱾ 260 ᱠᱤᱞᱳᱢᱤᱴᱟᱨ ᱯᱟᱨ ᱟᱣᱟᱨ ᱛᱟᱦᱮᱱᱟ᱾ ᱟᱨ ᱱᱚᱰᱮ ᱞᱟᱹᱭ ᱞᱮᱜᱼᱟ ᱠᱚ 120, ᱠᱤᱱᱛᱩ 120 ᱦᱚᱸ ᱵᱟᱝ ᱦᱩᱭᱩᱜ ᱠᱟᱱᱟ᱾ ᱱᱚᱜᱼᱚᱭ 30 ᱠᱷᱚᱱ 40 ᱠᱤᱞᱳᱢᱤᱴᱟᱨ ᱯᱟᱨ ᱟᱣᱟᱨ᱾ ᱛᱚ ᱱᱚᱰᱮ ᱫᱚ ᱵᱟᱝᱟ, ᱵᱷᱚᱫᱨᱚᱠ ᱥᱮᱱ ᱨᱮᱫᱚ ᱦᱩᱭᱩᱜ ᱠᱟᱱᱟ 120᱾ ᱦᱳᱭ, ᱫᱷᱟᱢᱲᱟ, ᱚᱠᱟᱨᱮ ᱡᱮ ᱫᱷᱟᱢᱲᱟ ᱯᱳᱨᱴ, ᱦᱳᱭ, ᱦᱳᱭ᱾ ᱚᱱᱟ ᱠᱚᱨᱮ ᱦᱩᱭᱩᱜ ᱠᱟᱱᱟ᱾ ᱦᱳᱭ, ᱛᱚ ᱱᱚᱝᱠᱟ ᱟᱯᱰᱮᱴ᱾ ᱤᱧ ᱵᱷᱟᱵᱤ ᱞᱮᱭᱟᱹᱧ ᱫᱚᱢᱮ ᱡᱳᱨᱫᱟᱨ ᱦᱩᱭᱩᱜᱼᱟ ᱱᱟᱦᱟᱜ, ᱦᱳᱭ᱾ ᱚᱱᱟ ᱠᱷᱟᱹᱛᱤᱨ ᱛᱮ ᱦᱚᱞᱟ ᱧᱤᱫᱟᱹ ᱵᱟᱝ ᱢᱩᱪᱟᱹᱫ ᱟᱹᱞᱤᱧ ᱦᱚᱸ ᱪᱤᱱᱛᱟᱹ ᱞᱮᱱᱟᱞᱤᱧ ᱥᱮ, ᱱᱩᱭ ᱦᱚᱸ ᱯᱮᱥᱮᱱᱴ᱾ ᱦᱳᱭ᱾ ᱚᱠᱟᱨᱮ ᱱᱚᱣᱟ ᱦᱚᱭ ᱫᱟᱜ ᱨᱮ ᱱᱟᱦᱟᱜ ᱟᱨ ᱪᱟᱞᱟᱜ ᱜᱮᱴ ᱦᱚᱸ ᱥᱟᱢᱟᱝ ᱨᱮᱜᱮ ᱢᱮᱱᱟᱜᱼᱟ ᱱᱟᱦᱟᱜ, ᱡᱩᱫᱤ ᱦᱩᱴᱴᱟ ᱜᱮ ᱱᱚᱝᱠᱟ ᱦᱩᱭᱩᱜ ᱜᱮᱭᱟ ᱥᱮ ᱯᱨᱟᱭ᱾ ᱦᱮᱸ᱾ ᱛᱚ ᱟᱨᱚ ᱵᱚᱛᱚᱨ ᱨᱮᱜᱮ ᱛᱟᱦᱮᱸ ᱞᱮᱱᱟᱞᱤᱧ, ᱡᱟᱣ ᱪᱮᱫ ᱦᱚᱸ ᱵᱟᱝ ᱦᱩᱭ ᱞᱮᱱᱟ᱾ ᱟᱹᱞᱤᱧᱟᱜ ᱵᱟᱯᱞᱟ ᱡᱚᱠᱷᱟᱜ ᱢᱟᱱᱮ ᱡᱟᱱᱩᱣᱟᱨᱤ ᱨᱮ ᱵᱟᱯᱞᱟ ᱞᱮᱱᱟᱞᱤᱧ, ᱫᱟᱜ ᱞᱮᱜᱼᱟᱭ, ᱨᱟᱵᱟᱝ ᱫᱤᱱ, ᱢᱟᱱᱮ ᱛᱤᱥ ᱦᱚᱸ ᱫᱟᱜ ᱨᱮᱱᱟᱜ ᱯᱨᱚᱥᱱᱚ ᱜᱮ ᱵᱟᱹᱪᱩᱜ᱾ ᱛᱟᱯᱚᱨᱮ ᱧᱮᱧᱮᱞ ᱪᱟᱞᱟᱣ ᱞᱮᱱᱟᱞᱮ, ᱫᱟᱜ ᱞᱮᱜᱼᱟᱭ, ᱚᱱᱟ ᱫᱚ ᱚᱠᱴᱳᱵᱚᱨ ᱨᱮ᱾ ᱟᱢᱟᱜ ᱦᱚᱨᱚᱜ ᱪᱤᱱ ᱨᱮ ᱫᱟᱜ ᱞᱮᱜᱼᱟᱭ? ᱦᱚᱨᱚᱜ ᱪᱤᱱ, ᱦᱳᱭ, ᱚᱱᱟ ᱤᱧᱟᱹᱜ ᱦᱚᱨᱚᱜ ᱪᱤᱱ ᱫᱚ ᱱᱚᱵᱷᱮᱢᱵᱚᱨ ᱨᱮ᱾ ᱵᱩᱞᱵᱩᱞ ᱛᱟᱦᱮᱸ ᱞᱮᱱᱟ᱾ ᱯᱩᱨᱟᱹ ᱵᱟᱛᱭᱟ ᱛᱟᱦᱮᱸ ᱞᱮᱱᱟ ᱱᱚᱝᱠᱟ ᱜᱮ᱾ ᱵᱩᱞᱵᱩᱞ ᱥᱮ ᱪᱮᱫ ᱢᱤᱫᱴᱟᱝ ᱛᱟᱦᱮᱸ ᱞᱮᱱᱟ᱾ ᱵᱩᱞᱵᱩᱞ, ᱵᱩᱞᱵᱩᱞ᱾ ᱦᱳᱭ᱾ ᱠᱤᱱᱛᱩ ᱚᱱᱟ ᱦᱚᱸ ᱴᱷᱤᱠ ᱴᱷᱟᱠ ᱮᱱᱟ᱾ ᱟᱫᱚ ᱵᱷᱟᱹᱵᱤ ᱠᱮᱫ ᱞᱤᱧ, ᱢᱟ, ᱱᱚᱣᱟ ᱱᱤᱛᱚᱜ ᱰᱮᱴ ᱥᱮᱴᱮᱨ ᱤᱫᱤᱜ ᱠᱟᱱ ᱛᱟᱹᱞᱤᱧᱟ, ᱱᱩᱭ ᱯᱩᱱᱮ ᱟᱨᱚ ᱦᱚᱭ ᱫᱟᱜ, ᱢᱟᱱᱮ ᱪᱮᱫ, ᱟᱹᱞᱤᱧᱟᱜ ᱫᱚ ᱥᱮ ᱦᱚᱭ ᱫᱟᱜ ᱨᱮᱜᱮ ᱥᱮ ᱪᱮᱫ ᱡᱷᱚᱛᱚ ᱠᱤᱪᱷᱩ? ᱦᱮᱸ? ᱡᱟᱭᱦᱳᱠ, ᱚᱱᱠᱟ ᱤᱢᱯᱟᱠᱴ ᱫᱚ ᱵᱟᱝ ᱧᱩᱨ ᱟᱠᱟᱱᱟ ᱱᱤᱛ ᱫᱷᱟᱹᱵᱤᱡ᱾ ᱴᱷᱤᱠ ᱜᱮᱭᱟ, ᱛᱚ ᱤᱢᱯᱟᱠᱴ ᱫᱚ ᱦᱟᱸᱜ ᱡᱟᱹᱥᱛᱤ ᱜᱮ ᱵᱟᱹᱪᱩᱜ, ᱟᱨ ᱱᱚᱣᱟ ᱵᱷᱤᱰᱤᱭᱳ ᱫᱚ ᱵᱟᱹᱵᱤᱱ ᱜᱚᱦᱚᱲᱟ ᱞᱤᱧ, ᱡᱟᱹᱥᱛᱤ ᱥᱮᱬᱟ ᱤᱫᱤᱭᱮᱱᱟ᱾ ᱟᱨ ᱫᱮᱠᱷᱟᱣ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱟᱹᱭᱩᱵ ᱵᱮᱲᱟ ᱢᱟ ᱵᱟᱞᱮ ᱫᱮᱠᱷᱟᱣ ᱫᱟᱲᱮᱭᱟᱜᱼᱟ ᱞᱮ, ᱮᱠᱪᱩᱭᱮᱞᱤ ᱱᱩᱭ ᱢᱟ ᱦᱚᱲᱢᱚ ᱠᱷᱟᱨᱟᱯ, ᱵᱟᱠᱷᱟᱱ ᱱᱩᱭ ᱜᱮ ᱵᱷᱤᱰᱤᱭᱳ ᱦᱚᱲ᱾ ᱵᱮᱨᱮᱫ ᱫᱚ ᱵᱮᱨᱮᱫ ᱟᱠᱟᱱᱟᱭ, ᱵᱚᱫᱷᱚᱭ 10-12 ᱡᱚᱠᱷᱟ ᱵᱮᱨᱮᱫ ᱟᱠᱟᱱᱟᱭ᱾ ᱟᱨ ᱧᱤᱫᱟᱹ ᱨᱮ ᱵᱟᱝ ᱧᱮᱞ ᱠᱚᱣᱟ, ᱪᱤᱠᱟᱹᱛᱮ ᱫᱮᱠᱷᱟ ᱠᱚᱣᱟᱧ? ᱦᱚᱸ, ᱚᱱᱟ ᱦᱚᱸ ᱠᱟᱛᱷᱟ᱾ ᱧᱩᱛ ᱨᱮ ᱪᱤᱠᱟᱹᱛᱮ ᱫᱮᱠᱷᱟᱭᱤᱧ? ᱟᱫᱚ ᱨᱤᱯᱳᱨᱴᱟᱨ ᱞᱮᱠᱟ ᱵᱮᱱᱟᱣ ᱠᱚᱜ ᱟᱢ, ᱞᱟᱭᱤᱴ ᱠᱚ ᱮᱢ ᱠᱟᱛᱮ, ᱟᱭᱳ᱾ ᱨᱤᱯᱳᱨᱴᱟᱨ᱾ ᱮᱭ, ᱧᱮᱞ ᱛᱟᱵᱚᱱ ᱯᱮ, ᱱᱚᱜᱼᱚᱭ ᱱᱚᱰᱮ ᱫᱟᱜ ᱮᱜᱼᱟᱭ, ᱫᱟᱜ ᱠᱚ ᱦᱤᱞᱟᱹᱭᱟ, ᱫᱟᱨᱮ ᱠᱚ ᱦᱤᱞᱟᱹ ᱠᱮᱭᱟ᱾ ᱨᱤᱯᱳᱨᱴᱟᱨ ᱞᱮᱠᱟ ᱵᱮᱱᱟᱣ ᱠᱮᱭᱟᱢ ᱥᱮ, ᱱᱮᱛᱟᱨ ᱫᱤᱱ ᱱᱤᱭᱩᱡᱽ ᱠᱷᱩᱞᱟᱹᱭ ᱯᱮ, ᱱᱤᱭᱩᱡᱽ ᱠᱚ ᱡᱟᱛᱨᱟ ᱡᱟᱹᱥᱛᱤ᱾ ᱦᱮᱸ᱾ ᱛᱚ ᱚᱠᱚᱭ ᱠᱚ ᱡᱟᱛᱨᱟ ᱵᱟᱯᱮ ᱧᱮᱞ ᱟᱠᱟᱫ, ᱱᱤᱭᱩᱡᱽ ᱧᱮᱞ ᱛᱟᱵᱚᱱ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ, ᱟᱨ ᱡᱟᱹᱥᱛᱤ ᱫᱤᱱ ᱦᱚᱸ ᱵᱟᱝᱟ᱾ ᱱᱚᱣᱟ ᱵᱷᱤᱰᱤᱭᱳ ᱠᱚ ᱱᱟᱦᱟᱜ ᱚᱠᱚᱭ ᱠᱚ ᱡᱚᱛᱚ ᱨᱮ ᱱᱟᱦᱟᱜ ᱨᱤᱞᱤᱡᱚᱜᱼᱟ, ᱰᱮᱨᱤ ᱨᱮᱜᱮ ᱱᱟᱦᱟᱜ ᱨᱤᱞᱤᱡᱚᱜᱼᱟ, ᱪᱮᱫᱟᱜ ᱱᱩᱭ ᱢᱟ ᱦᱚᱲᱢᱚ ᱠᱷᱟᱨᱟᱯ, ᱟᱨ ᱤᱧ ᱢᱟ ᱚᱠᱛᱚ ᱵᱟᱝ ᱧᱟᱢᱮᱫ ᱤᱧ᱾ ᱛᱚ ᱫᱮᱠᱷᱤ ᱥᱩᱵᱤᱫᱷᱟ ᱚᱠᱛᱚ ᱵᱟᱭ ᱧᱟᱢᱮ, ᱛᱮᱦᱮᱧ ᱪᱷᱩᱴᱤ ᱧᱟᱢ ᱟᱠᱟᱭ, ᱟᱨ ᱛᱮᱦᱮᱧ ᱜᱮ ᱪᱷᱩᱴᱤ ᱠᱟᱫᱮᱭᱟ᱾ ᱦᱳᱭ᱾ ᱵᱟᱨᱭᱟ ᱦᱤᱞᱳᱜ ᱡᱚᱛᱚ ᱤᱧ ᱪᱩᱯᱪᱟᱯ, ᱪᱮᱫ ᱦᱚᱸ ᱵᱟᱝ ᱞᱟᱹᱭ ᱞᱤᱧ᱾ ᱢᱮᱛᱟ ᱠᱮᱫᱤᱧᱟ, "ᱟᱢ ᱫᱚ ᱛᱮᱦᱮᱧ ᱪᱷᱩᱴᱤ᱾" ᱦᱮᱸ, ᱴᱷᱤᱠ ᱜᱮᱭᱟ᱾ ᱱᱤᱛᱚᱜ ᱫᱚ ᱡᱟᱹᱯᱤᱫ ᱡᱚᱝ ᱢᱮ, ᱮᱢᱱᱤ ᱛᱚ ᱦᱚᱲᱢᱚ ᱠᱷᱟᱨᱟᱯ ᱛᱟᱦᱮᱸ ᱞᱮᱱᱟ, ᱪᱷᱩᱴᱤ ᱦᱚᱸ ᱧᱟᱢ ᱟᱠᱟᱢ, ᱦᱮᱸ᱾ ᱨᱮᱥᱴ ᱦᱟᱛᱟᱣ ᱢᱮ ᱫᱩ᱾ ᱴᱟᱴᱟ᱾ ᱴᱟᱴᱟ᱾